ᱥᱟᱱᱟᱢ ᱠᱚ ᱥᱟᱹᱜᱩᱱ ᱡᱚᱦᱟᱨ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ, ᱨᱚᱲ, ᱫᱷᱚᱨᱚᱢ, ᱟᱵᱚᱣᱟᱜ ᱡᱟᱹᱛᱤ ᱥᱟᱶᱛᱟ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱩᱯᱨᱩᱢ ᱡᱩᱫᱤ ᱵᱚᱱ ᱵᱟᱧᱪᱟᱣ ᱫᱚᱦᱚᱭ ᱠᱷᱟᱱ, ᱯᱩᱭᱞᱩ ᱟᱵᱚ ᱪᱤᱠᱤ ᱪᱮᱫ ᱦᱩᱭ ᱟᱵᱚᱱᱟ, ᱟᱵᱚᱣᱟᱜ ᱚᱞ ᱪᱤᱠᱤ ᱪᱮᱫ ᱦᱩᱭ ᱟᱵᱚᱱᱟ᱾ ᱟᱵᱚᱣᱟᱜ ᱚᱞ ᱪᱤᱠᱤ ᱵᱚᱱ ᱪᱮᱫ ᱞᱮᱠᱷᱟᱱ ᱨᱚᱲ ᱵᱮᱥ ᱴᱷᱤᱠ ᱛᱮᱵᱚᱱ ᱜᱟᱱᱟ, ᱟᱵᱚᱣᱟᱜ ᱫᱷᱚᱨᱚᱢ ᱵᱚᱱ ᱩᱯᱨᱩᱢ ᱧᱟᱢᱟ, ᱟᱵᱚᱣᱟᱜ ᱠᱟᱞᱪᱟᱨ ᱵᱟ ᱥᱚᱝᱥᱠᱨᱩᱛᱤ ᱚᱱᱟ ᱵᱚᱱ ᱩᱯᱨᱩᱢ ᱧᱟᱢᱟ᱾ ᱚᱱᱟ ᱠᱷᱟᱹᱛᱤᱨ ᱛᱮ ᱟᱵᱚᱣᱟᱜ ᱚᱞ ᱱᱤᱦᱟᱹᱛᱤ ᱡᱟᱹᱨᱩᱲ ᱞᱟᱹᱠᱛᱤ ᱠᱟᱱᱟ᱾ ᱚᱞ ᱪᱮᱫᱚᱜ ᱞᱟᱹᱜᱤᱫ ᱠᱷᱟᱹᱛᱤᱨ ᱛᱮ ᱟᱞᱮ ᱱᱚᱣᱟ ᱨᱤᱞᱟᱹᱢᱟᱞᱟ ᱚᱞ ᱤᱛᱩᱱ ᱟᱥᱲᱟ ᱥᱩᱠᱞᱟᱠᱷᱟᱲᱤ ᱟᱨ ᱵᱟᱝ ᱨᱚᱦᱚᱲᱜᱟᱰᱟ ᱯᱟᱦᱴᱟ ᱠᱷᱚᱱ ᱱᱤᱛᱚᱜ ᱮᱰᱢᱤᱥᱚᱱ ᱪᱟᱹᱞᱩ ᱟᱠᱟᱱᱟ᱾ ᱡᱟᱦᱟᱸᱭ ᱵᱚᱭᱦᱟ ᱠᱚ ᱚᱞ ᱪᱤᱠᱤ ᱛᱮ ᱚᱞᱚᱜ ᱵᱟᱯᱮ ᱵᱟᱲᱟᱭ ᱛᱟᱵᱚᱱᱟ, ᱯᱟᱲᱦᱟᱣ ᱵᱟᱯᱮ ᱵᱟᱲᱟᱭᱟ, ᱱᱤᱛ ᱫᱷᱟᱹᱵᱤᱡ ᱟᱹᱣᱨᱤ ᱯᱮ ᱥᱮᱬᱟᱭᱟ, ᱵᱟᱝ ᱞᱟᱡᱟᱣ ᱵᱚᱛᱚᱨ ᱠᱟᱛᱮᱫ ᱱᱚᱣᱟ ᱞᱟᱛᱟᱨ ᱨᱮ ᱱᱚᱢᱵᱚᱨ ᱮᱢ ᱟᱠᱟᱱ, ᱚᱱᱟ ᱥᱟᱞᱟᱜ ᱡᱳᱜᱟᱡᱳᱜᱽ ᱛᱟᱵᱚᱱ ᱯᱮ᱾ ᱟᱨ ᱪᱮᱫ ᱞᱮᱠᱟᱨᱮ ᱚᱞᱚᱜ ᱞᱟᱹᱜᱤᱫ ᱫᱟᱣ ᱵᱚᱱ ᱧᱟᱢᱟ, ᱪᱮᱫ ᱞᱮᱠᱟᱨᱮ ᱟᱵᱚᱣᱟᱜ ᱡᱟᱹᱛᱤ ᱥᱟᱶᱛᱟ ᱫᱷᱚᱨᱚᱢ ᱩᱯᱨᱩᱢ ᱞᱟᱹᱜᱤᱫ ᱟᱵᱚᱣᱟᱜ ᱢᱚᱱᱮᱨᱮ ᱢᱤᱫᱴᱟᱝ ᱫᱚᱲᱦᱚ ᱦᱤᱡᱩᱜᱼᱟ᱾ ᱟᱨ ᱱᱚᱣᱟ ᱡᱩᱫᱤ ᱵᱟᱵᱚᱱ ᱪᱮᱫ ᱠᱚᱜ ᱠᱷᱟᱱ ᱟᱵᱚᱣᱟᱜ ᱡᱟᱹᱛᱤ ᱥᱟᱶᱛᱟ ᱤᱫᱤ ᱠᱟᱛᱮ ᱵᱟᱵᱚᱱ ᱵᱟᱲᱟᱭᱟ, ᱟᱨ ᱚᱱᱟ ᱫᱚᱵᱚᱱ ᱮᱴᱟᱜ ᱜᱤᱰᱤᱭᱟ, ᱢᱟᱱᱮ ᱯᱚᱨᱚ ᱜᱤᱰᱤᱭᱟᱵᱚᱱ, ᱮᱴᱟᱜ ᱦᱚᱲᱟᱜ ᱵᱚᱱ ᱟᱯᱱᱟᱨᱟ᱾ ᱡᱮᱦᱮᱛᱩ ᱱᱤᱛᱚᱜ ᱫᱤᱠᱩᱣᱟᱜ ᱵᱚᱱ ᱚᱞᱮᱫ ᱠᱷᱟᱹᱛᱤᱨ ᱛᱮ ᱫᱤᱠᱩᱣᱟᱜ ᱥᱚᱢᱟᱡᱽ ᱵᱚᱱ ᱟᱯᱱᱟᱨ ᱥᱟᱱᱟᱭᱮᱫ ᱵᱚᱱᱟ, ᱩᱱᱠᱩᱣᱟᱜ ᱵᱷᱟᱹᱜᱤ ᱵᱚᱱ ᱵᱩᱡᱷᱟᱹᱣᱮᱫᱼᱟ, ᱡᱮᱦᱮᱛᱩ ᱩᱱᱠᱩᱣᱟᱜ ᱥᱤᱠᱠᱷᱟ ᱵᱚᱱ ᱧᱟᱢᱮᱫᱼᱟ᱾ ᱚᱱᱟ ᱠᱷᱟᱹᱛᱤᱨ ᱛᱮ ᱟᱞᱮ ᱱᱚᱣᱟ ᱨᱤᱞᱟᱹᱢᱟᱞᱟ ᱚᱞ ᱤᱛᱩᱱ ᱯᱟᱦᱴᱟ ᱠᱷᱚᱱ ᱱᱤᱛᱚᱜ ᱱᱚᱣᱟ ᱥᱤᱛᱩᱝ ᱠᱷᱮᱯ ᱵᱤᱱᱤᱰ ᱡᱟᱦᱟᱸ 2026 ᱱᱚᱣᱟ ᱟᱥᱮᱠᱟ ᱯᱟᱦᱴᱟ ᱠᱷᱚᱱ ᱦᱩᱭᱩᱜ ᱠᱟᱱᱟ, ᱟᱥᱮᱠᱟ ᱨᱟᱭᱨᱚᱝᱯᱩᱨ ᱯᱟᱦᱴᱟ ᱠᱷᱚᱱ ᱡᱟᱦᱟᱸ ᱡᱩᱱ ᱢᱟᱥ ᱨᱮ ᱮᱠᱡᱟᱢ ᱢᱮᱱᱟᱜᱼᱟ᱾ ᱟᱫᱚ ᱚᱱᱟ ᱤᱫᱤ ᱠᱟᱛᱮ ᱱᱤᱛᱚᱜ ᱫᱚ ᱟᱞᱮ ᱱᱚᱰᱮ ᱚᱞᱪᱤᱠᱤ ᱞᱮ ᱯᱟᱲᱦᱟᱣᱮᱫ ᱠᱚᱣᱟ ᱨᱤᱞᱟᱹᱢᱟᱞᱟ ᱚᱞ ᱤᱛᱩᱱ ᱯᱟᱦᱴᱟ ᱠᱷᱚᱱ᱾ ᱟᱯᱮ ᱥᱟᱱᱟᱢ ᱠᱚᱜᱮ ᱚᱞᱚᱜ ᱛᱟᱵᱚᱱ ᱯᱮ, ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ ᱟᱨ ᱜᱩᱨᱩ ᱜᱚᱢᱠᱮᱭᱟᱜ ᱠᱩᱠᱢᱩ ᱯᱩᱨᱟᱹᱣ ᱞᱟᱹᱜᱤᱫ ᱥᱟᱱᱟᱢ ᱠᱚᱜᱮ ᱵᱚᱱ ᱪᱮᱥᱴᱟᱭ ᱢᱟ᱾ ᱚᱠᱚᱭ ᱠᱚ ᱵᱟᱵᱚᱱ ᱚᱞ ᱟᱠᱟᱫᱼᱟ, ᱵᱟᱝ ᱵᱟᱵᱚᱱ ᱪᱮᱫ ᱟᱠᱟᱱᱟ, ᱟᱯᱮ ᱛᱩᱨᱟᱹᱱᱛ ᱛᱮ ᱛᱩᱨᱟᱹᱱᱛ ᱮᱰᱢᱤᱥᱚᱱᱚᱜ ᱛᱟᱵᱚᱱ ᱯᱮ᱾ ᱟᱨ ᱟᱞᱮ ᱫᱚ ᱱᱚᱝᱠᱟ ᱠᱞᱟᱥ ᱫᱚ ᱟᱞᱮᱭᱟᱜ ᱱᱚᱣᱟ ᱟᱥᱲᱟ ᱨᱮᱫᱚ ᱞᱟᱹᱭ ᱞᱮᱠᱷᱟᱱ ᱫᱚ ᱚᱞᱪᱤᱠᱤ ᱯᱚᱛᱚᱵ ᱠᱚ ᱟᱨ ᱵᱟᱝ ᱡᱚᱛᱚᱱᱟᱜ ᱱᱚᱣᱟ ᱞᱚᱭᱟᱨ ᱠᱷᱚᱱ ᱢᱟᱱᱮ +3 ᱫᱷᱟᱹᱵᱤᱡ ᱛᱮ ᱟᱯᱮ ᱥᱩᱵᱤᱫᱷᱟ ᱛᱮᱯᱮ ᱧᱟᱢ ᱫᱟᱲᱮᱭᱟᱜᱼᱟ, ᱢᱟᱱᱮ ᱞᱚᱜᱚᱱ ᱛᱮᱯᱮ ᱧᱟᱢ ᱫᱟᱲᱮᱭᱟᱜᱼᱟ᱾ ᱟᱨ ᱠᱞᱟᱥ ᱫᱚ ᱦᱩᱭᱩᱜ ᱠᱟᱱᱟ ᱯᱨᱚᱛᱮᱠ ᱥᱟᱱᱰᱮ ᱠᱮ ᱥᱟᱱᱰᱮ ᱞᱮ ᱠᱚᱨᱟᱣᱮᱫᱼᱟ᱾ ᱟᱨ ᱡᱟᱦᱟᱸᱭ ᱠᱚ ᱠᱞᱟᱥ ᱵᱟᱯᱮ ᱦᱮᱡ ᱫᱟᱲᱮᱭᱟᱜᱼᱟ ᱩᱱᱠᱩ ᱦᱚᱸ ᱟᱨ ᱰᱤᱡᱤᱴᱟᱞ ᱵᱟ ᱚᱱᱞᱟᱭᱤᱱ ᱠᱞᱟᱥ ᱦᱟᱸᱜ ᱱᱤᱭᱟᱹ ᱥᱩᱨ ᱨᱮᱜᱮ ᱞᱮ ᱮᱛᱚᱦᱚᱵ ᱞᱟᱹᱜᱤᱫ, ᱚᱱᱟ ᱢᱟᱫᱽᱫᱷᱚᱢ ᱛᱮᱦᱚᱸ ᱯᱮ ᱠᱞᱟᱥ ᱫᱟᱲᱮᱭᱟᱜᱼᱟ᱾ ᱟᱨ ᱱᱚᱣᱟ ᱫᱚ ᱡᱟᱦᱟᱸ ᱛᱤᱱᱟᱹᱜ ᱤᱧᱟᱹᱜ ᱞᱚᱠᱷᱢᱚᱬ ᱢᱩᱨᱢᱩ ᱯᱷᱮᱥᱵᱩᱠ ᱟᱨ ᱵᱟᱝᱠᱷᱟᱱ ᱫᱚ ᱨᱤᱞᱟᱹᱢᱟᱞᱟ ᱚᱞ ᱤᱛᱩᱱ ᱟᱥᱲᱟ ᱤᱭᱩᱴᱩᱵᱽ ᱪᱮᱱᱮᱞ ᱨᱮ ᱟᱲᱟᱜᱚᱜᱼᱟ, ᱚᱸᱰᱮ ᱠᱷᱚᱱ ᱦᱚᱸ ᱟᱯᱮ ᱧᱮᱞ ᱠᱟᱛᱮ ᱯᱮ ᱪᱮᱫ ᱫᱟᱲᱮᱭᱟᱜᱼᱟ᱾ ᱟᱨ ᱮᱠᱡᱟᱢ ᱡᱚᱦᱚᱜ ᱫᱚ ᱟᱞᱮ ᱱᱚᱣᱟ ᱥᱩᱨ ᱨᱮ ᱢᱤᱫᱴᱟᱝ ᱢᱮᱱᱟᱜᱼᱟ, UN college ᱱᱚᱲᱜᱚᱡᱟ, ᱚᱸᱰᱮ ᱮᱠᱡᱟᱢ ᱫᱚ ᱦᱩᱭᱩᱜᱼᱟ᱾ ᱚᱱᱟ ᱫᱚ ᱦᱚᱨ ᱫᱷᱟᱨᱮ ᱨᱮᱜᱮ ᱢᱮᱱᱟᱜᱼᱟ᱾ ᱟᱯᱮ ᱦᱮᱡ ᱠᱟᱛᱮ ᱚᱸᱰᱮ ᱛᱟᱦᱮᱱ ᱨᱮᱭᱟᱜ ᱦᱚᱸ ᱥᱩᱵᱤᱫᱷᱟ ᱢᱮᱱᱟᱜᱼᱟ, ᱠᱤ ᱦᱤᱡᱩᱜ ᱥᱮᱱᱚᱜ ᱨᱮᱭᱟᱜ ᱜᱟᱹᱰᱤ ᱢᱚᱴᱚᱨ ᱨᱮᱭᱟᱜ ᱦᱚᱸ ᱪᱮᱫ ᱦᱚᱸ ᱚᱥᱩᱵᱤᱫᱷᱟ ᱵᱟᱹᱪᱩᱜ ᱟᱱᱟ᱾ ᱚᱱᱟ ᱠᱷᱟᱹᱛᱤᱨ ᱛᱮ ᱯᱨᱟᱭ ᱟᱞᱮ ᱱᱚᱣᱟ ᱚᱞ ᱤᱛᱩᱱ ᱟᱥᱲᱟ ᱯᱟᱦᱴᱟ ᱠᱷᱚᱱ ᱡᱷᱚᱛᱚᱱᱟᱜ ᱜᱮ ᱯᱷᱮᱥᱤᱞᱤᱴᱤ ᱚᱱᱠᱟ ᱫᱚᱞᱮ ᱡᱚᱜᱟᱣ ᱟᱠᱚ ᱠᱟᱱᱟ᱾ ᱚᱱᱟ ᱠᱷᱟᱹᱛᱤᱨ ᱛᱮ ᱟᱯᱮ ᱪᱮᱫ ᱦᱚᱸ ᱵᱟᱯᱮ ᱚᱥᱩᱵᱤᱫᱷᱟᱜᱼᱟ᱾ ᱟᱨ ᱵᱟᱝ ᱱᱚᱰᱮ ᱤᱧ ᱡᱟᱦᱟᱸ ᱨᱮ ᱢᱤᱱᱟᱹᱧᱟ, ᱟᱞᱮ ᱟᱹᱛᱩ ᱠᱷᱚᱱ 13-14 ᱢᱤᱴᱟᱨ ᱨᱮᱰᱤᱭᱟᱥ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱚᱱᱟ ᱵᱷᱤᱛᱤᱨ ᱨᱮ ᱡᱟᱦᱟᱸᱭ ᱜᱮ ᱡᱩᱫᱤ ᱟᱯᱮ ᱜᱮᱯᱮ ᱠᱞᱟᱥ ᱥᱟᱱᱟ ᱯᱮᱭᱟ, ᱟᱯᱮ ᱠᱞᱟᱥ ᱞᱟᱹᱜᱤᱫ ᱡᱩᱫᱤ ᱢᱟᱪᱮᱫ ᱵᱟᱯᱮ ᱧᱟᱢᱮᱫ ᱠᱚᱣᱟ, ᱛᱚᱵᱮ ᱤᱧ ᱥᱮᱱ ᱠᱟᱛᱮᱧ ᱠᱞᱟᱥ ᱫᱟᱲᱮᱭᱟᱯᱮᱭᱟ᱾ ᱡᱮᱦᱮᱛᱩ ᱚᱸᱰᱮ ᱥᱮᱱ ᱠᱟᱛᱮᱧ ᱦᱮᱡ ᱫᱟᱲᱮᱭᱟᱜ ᱢᱟ, ᱩᱱᱟᱹᱜ ᱥᱟᱺᱜᱤᱧ ᱫᱚ ᱤᱧ ᱤᱧᱟᱹᱜ ᱵᱤᱱᱟᱹ ᱠᱷᱚᱨᱪᱚ ᱛᱮ, ᱢᱟᱱᱮ ᱵᱤᱱᱟᱹ ᱠᱷᱚᱨᱪᱚ ᱫᱚ ᱤᱧᱟᱹᱜ ᱠᱷᱚᱨᱪᱚ ᱛᱮ ᱥᱮᱱ ᱠᱟᱛᱮ ᱤᱧ ᱠᱞᱟᱥ ᱫᱟᱲᱮᱭᱟᱯᱮᱭᱟ, ᱪᱮᱫ ᱦᱚᱸ ᱵᱟᱹᱪᱩᱜ ᱟᱱᱟ᱾ ᱟᱨ ᱡᱟᱦᱟᱸᱭ ᱜᱮ ᱚᱞᱪᱤᱠᱤ ᱪᱮᱫ ᱥᱟᱱᱟᱭᱮᱫ ᱯᱮᱭᱟ, ᱟᱯᱮ ᱡᱳᱜᱟᱡᱳᱜᱽ ᱯᱮ, ᱤᱧ ᱡᱟᱦᱟᱸ ᱞᱮᱠᱟ ᱨᱮᱜᱮ ᱥᱮᱱ ᱠᱟᱛᱮ ᱨᱮᱦᱚᱸ, ᱵᱟᱝᱠᱷᱟᱱ ᱤᱧ ᱨᱮᱱ ᱦᱚᱲ ᱵᱷᱮᱡᱟ ᱠᱟᱛᱮ ᱨᱮᱦᱚᱸ ᱟᱯᱮ ᱚᱞᱪᱤᱠᱤᱧ ᱪᱮᱫ ᱦᱚᱪᱚ ᱯᱮ ᱜᱮᱭᱟ᱾ ᱟᱨ ᱚᱱᱟ ᱠᱷᱟᱹᱛᱤᱨ ᱛᱮ ᱟᱞᱮ ᱱᱚᱣᱟ ᱨᱤᱞᱟᱹᱢᱟᱞᱟ ᱚᱞ ᱤᱛᱩᱱ ᱟᱥᱲᱟ ᱟᱹᱰᱤ ᱡᱳᱨᱮ ᱯᱨᱚᱭᱟᱥ ᱟᱠᱟᱫᱼᱟ ᱡᱮ ᱱᱤᱭᱟᱹ ᱫᱷᱟᱣ ᱡᱟᱦᱟᱸ ᱞᱮᱠᱟᱨᱮ ᱰᱷᱮᱨ ᱠᱷᱟᱱ ᱰᱷᱮᱨ ᱵᱤᱱᱤᱰᱤᱭᱟᱹ ᱵᱟᱝ ᱚᱞᱪᱤᱠᱤ ᱵᱚᱱ ᱪᱮᱫ ᱦᱚᱪᱚ ᱠᱚᱣᱟ ᱢᱮᱱᱛᱮ᱾ ᱚᱱᱟ ᱠᱷᱟᱹᱛᱤᱨ ᱛᱮ ᱱᱚᱣᱟ ᱟᱞᱮᱭᱟᱜ ᱟᱥᱟ ᱢᱮᱱᱟᱜᱼᱟ, ᱱᱚᱣᱟ ᱨᱮ ᱟᱯᱮ ᱥᱚᱦᱚᱡᱳᱜᱽ ᱞᱮᱯᱮ ᱢᱮᱱᱛᱮ ᱤᱧᱟᱹᱜ ᱟᱥᱟ᱾ ᱢᱟ ᱛᱚᱵᱮ ᱠᱷᱟᱱ ᱵᱟᱝ ᱰᱮᱨᱤ ᱠᱟᱛᱮ ᱞᱚᱜᱚᱱ ᱫᱷᱟᱨᱟ ᱱᱚᱣᱟ ᱨᱤᱞᱟᱹᱢᱟᱞᱟ ᱚᱞ ᱤᱛᱩᱱ ᱟᱥᱲᱟ ᱡᱚᱯᱲᱟᱣ ᱵᱚᱱ ᱛᱟᱦᱮᱱ ᱢᱟ ᱟᱨ ᱚᱞᱪᱤᱠᱤ ᱵᱚᱱ ᱪᱮᱫᱚᱜ ᱢᱟ ᱟᱨ ᱟᱵᱚᱣᱟᱜ ᱡᱟᱹᱛᱤ ᱥᱟᱶᱛᱟ ᱵᱚᱱ ᱵᱟᱧᱪᱟᱣ ᱫᱚᱦᱚᱭ ᱢᱟ᱾ ᱱᱤᱭᱟᱹ ᱜᱮ ᱞᱟᱹᱭ ᱠᱟᱛᱮ ᱱᱚᱰᱮᱧ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱡᱚᱦᱟᱨ᱾